ᱡᱟᱦᱟᱸᱭ ᱠᱚ ᱠᱷᱤᱞᱟᱲᱤ ᱫᱚ ᱡᱟᱹᱨᱥᱤ ᱦᱚᱨᱚᱜ ᱠᱟᱛᱮ ᱫᱚᱝ ᱮᱱᱮᱡ, ᱞᱟᱜᱽᱬᱮ ᱮᱱᱮᱡ, ᱢᱟᱰᱣᱟ ᱞᱟᱛᱟᱨ ᱨᱮᱠᱚ ᱠᱷᱮᱞᱳᱰᱟ, ᱤᱫᱤᱭᱟ᱾ ᱩᱱᱠᱩ ᱢᱟ ᱵᱟᱹᱲᱦᱤᱭᱟᱹ ᱱᱚᱠᱨᱤ ᱠᱚ ᱧᱟᱢᱮᱫ ᱛᱟᱦᱮᱱᱟ᱾ ᱵᱟᱝ, ᱵᱟᱠᱚ ᱧᱟᱢ ᱠᱟᱜᱼᱟ᱾ ᱫᱚ ᱡᱟᱣᱟᱱᱤ ᱨᱮᱱᱟᱜ ᱪᱟᱦᱟᱠ ᱠᱟᱱᱟ᱾ ᱡᱟᱣᱟᱱᱤ ᱜᱷᱟᱥᱠᱟᱣ ᱞᱮᱱ ᱛᱟᱢ ᱠᱷᱟᱡ ᱪᱤᱞᱤ ᱦᱚᱸ ᱵᱟᱭ ᱯᱩᱪᱷᱟᱹᱣ ᱢᱮᱭᱟ᱾ ᱜᱤᱫᱽᱨᱟᱹ ᱫᱚ ᱞᱟᱦᱟ ᱠᱷᱚᱡ ᱠᱚ ᱜᱩᱱᱟᱹᱱᱮᱫ ᱛᱮ ᱵᱚᱞ ᱫᱚ ᱵᱟᱠᱚ ᱜᱟᱛᱮᱜᱼᱟ, ᱠᱨᱤᱠᱮᱴ ᱦᱚᱸ ᱵᱟᱠᱚ ᱜᱟᱛᱮᱜᱼᱟ᱾ ᱩᱱᱠᱩ ᱫᱚ ᱚᱠᱟ ᱠᱷᱚᱡ 2 ᱴᱟᱠᱟ, 1 ᱴᱟᱠᱟ ᱟᱢᱫᱟᱱᱤ ᱦᱩᱭᱩᱜᱼᱟ, ᱚᱱᱟ ᱠᱚ ᱠᱟᱹᱢᱤ᱾ ᱱᱚᱣᱟ ᱛᱮᱜᱮ ᱢᱟᱵᱚᱱ ᱛᱟᱭᱚᱢ ᱪᱟᱞᱟᱜ ᱠᱟᱱ, ᱱᱚᱣᱟ ᱵᱚᱞ ᱮᱱᱮᱡ ᱛᱮᱜᱮ ᱵᱚᱱ ᱛᱟᱭᱚᱢ ᱮᱱᱟ᱾ ᱡᱟᱦᱟᱸ ᱨᱮᱜᱮ ᱵᱚᱞ ᱮᱱᱮᱡ ᱜᱮ ᱫᱟᱬᱟᱱᱟ ᱠᱚ ᱠᱤᱨᱤᱧ ᱫᱟ 1 ᱴᱟᱠᱟ ᱟᱢᱫᱟᱱᱤ ᱞᱟᱹᱜᱤᱫ᱾ ᱥᱟᱹᱨᱤ ᱠᱟᱛᱷᱟ ᱠᱟᱱᱟ᱾ ᱚᱱᱮ ᱚᱸᱰᱮ ᱛᱮᱜᱮ ᱵᱚᱱ ᱛᱟᱭᱚᱢᱚᱜᱼᱟ᱾ ᱦᱮᱸ, ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱯᱮ ᱠᱚ ᱛᱟᱞᱟᱨᱮ ᱱᱤᱭᱟᱹ ᱨᱮ ᱡᱚᱯᱲᱟᱣ ᱟᱠᱟᱱ ᱢᱟᱹᱡᱷᱤ ᱵᱟᱵᱟ, ᱟᱨ ᱱᱤᱭᱟᱹ ᱵᱤᱨ ᱴᱚᱞᱟ ᱟᱛᱳ ᱨᱮᱱ ᱢᱟᱹᱡᱷᱤ ᱵᱟᱵᱟ ᱠᱟᱱᱟᱭ᱾ ᱱᱩᱭ ᱜᱮ ᱟᱭᱢᱟ ᱫᱤᱱ ᱠᱷᱚᱱ ᱢᱤᱫᱴᱮᱱ ᱯᱷᱩᱴᱵᱚᱞ ᱠᱷᱮᱞᱟᱲᱤ ᱠᱟᱱᱟᱭ᱾ ᱟᱫᱚ ᱱᱩᱭ ᱜᱮ ᱠᱩᱪ ᱵᱚᱱ ᱠᱩᱞᱤ ᱠᱩᱠᱞᱤᱭᱮᱭᱟ ᱱᱤᱭᱟᱹ ᱯᱷᱩᱴᱵᱚᱞ ᱵᱟᱨᱮᱛᱮ, ᱱᱤᱭᱟᱹ ᱯᱷᱩᱴᱵᱚᱞ ᱨᱮᱱᱟᱜ ᱯᱩᱨᱟᱹ ᱡᱟᱱᱠᱟᱨᱤ ᱵᱚᱱ ᱵᱟᱲᱟᱭᱟ᱾ ᱛᱚᱵᱮ ᱱᱤᱭᱟᱹ ANH news ᱛᱚᱨᱚᱯ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱢᱟᱨᱟᱝ ᱜᱚᱢᱠᱮ, ᱟᱵᱮᱱᱟᱜ ᱩᱯᱨᱩᱢ ᱞᱟᱹᱭ ᱵᱮᱱ᱾ ᱤᱧ ᱫᱚ ᱵᱤᱨ ᱴᱚᱞᱟ ᱨᱮᱱ ᱠᱟᱱᱟ᱾ ᱤᱧᱟᱹᱜ ᱧᱩᱛᱩᱢ ᱫᱚ ᱢᱟᱹᱡᱷᱤ ᱴᱩᱰᱩ᱾ ᱟᱨ ᱤᱧ ᱫᱚ ᱟᱹᱰᱤ ᱫᱤᱱ ᱠᱷᱚᱡ, ᱠᱟᱹᱴᱤᱡ ᱠᱷᱚᱡ ᱜᱮ ᱵᱚᱞ ᱜᱤᱧ ᱜᱟᱛᱮᱜ ᱠᱟᱱ ᱛᱟᱦᱮᱸᱫ᱾ ᱠᱟᱢ ᱫᱷᱟᱱᱫᱟ ᱫᱚ ᱟᱹᱰᱤ ᱠᱚᱢ ᱤᱧ ᱠᱟᱹᱢᱤ ᱠᱟᱱ ᱛᱟᱦᱮᱸᱫᱼᱟ, ᱞᱮᱠᱤᱱ ᱵᱚᱞ ᱨᱮ ᱟᱹᱰᱤ ᱪᱚᱭᱮᱥ ᱛᱟᱦᱮᱸ ᱠᱟᱱ ᱛᱤᱧᱟᱹ᱾ ᱛᱚ ᱜᱟᱛᱮ ᱜᱟᱛᱮ ᱛᱮ ᱟᱹᱰᱤ ᱡᱤᱞᱤᱧ ᱫᱷᱟᱹᱨᱤᱡ ᱤᱧ ᱜᱟᱛᱮᱭᱮᱱᱟ᱾ ᱥᱟᱨᱴᱤᱯᱷᱤᱠᱮᱴ ᱠᱚᱦᱚᱸ ᱯᱩᱱᱭᱟ ᱢᱚᱬᱮ ᱜᱚᱴᱮᱡ ᱤᱧ ᱦᱟᱛ ᱠᱮᱫᱟ, ᱡᱟᱦᱟᱸ ᱨᱮᱜᱮᱧ ᱪᱟᱞᱟᱜ᱾ ᱟᱪᱪᱷᱟ ᱜᱚᱢᱠᱮ, ᱚᱠᱟ ᱚᱠᱟᱢ ᱜᱟᱛᱮ ᱞᱮᱱᱟ, ᱵᱚᱞᱮ ᱥᱟᱨᱴᱤᱯᱷᱤᱠᱮᱴ ᱮᱢ ᱧᱟᱢ ᱠᱟᱫᱟ? ᱤᱧ ᱫᱚ ᱯᱟᱴᱱᱟ ᱨᱮᱦᱚᱸᱧ ᱜᱟᱛᱮᱭᱮᱱᱟ, ᱯᱟᱴᱱᱟ ᱨᱮᱦᱚᱸ᱾ ᱥᱟᱦᱟᱨᱥᱟ ᱨᱮᱧ ᱜᱟᱛᱮᱭᱮᱱᱟ, ᱥᱟᱦᱟᱨᱥᱟ, ᱢᱟᱫᱷᱮᱯᱩᱨᱟᱹ, ᱟᱨ ᱤᱱᱟᱹ ᱠᱷᱚᱱ ᱱᱤᱭᱟᱹ ᱞᱳᱠᱟᱞ ᱴᱤᱢ ᱨᱮ ᱡᱮᱛᱱᱟ ᱵᱷᱤᱧ ᱜᱟᱛᱮᱭᱮᱱ, ᱡᱮ ᱯᱷᱟᱭᱱᱟᱞ ᱫᱷᱟᱹᱨᱤᱡ ᱤᱧ ᱪᱟᱞᱟᱣᱱᱟ, ᱟᱨ ᱯᱷᱟᱥᱴ ᱯᱨᱟᱭᱤᱡᱽ ᱫᱚ ᱤᱧ ᱜᱤᱧ ᱦᱟᱛᱟ᱾ ᱛᱚ ᱪᱮᱫᱟᱜ ᱤᱧ ᱦᱟᱛᱮᱫ ᱠᱟᱱ ᱛᱟᱦᱮᱸᱫ, ᱚᱱᱟ ᱨᱮᱱᱟᱜ ᱠᱟᱨᱚᱱ ᱢᱮᱱᱟᱜᱼᱟ᱾ ᱤᱧᱟᱹᱜ ᱠᱚᱨᱱᱟᱞ ᱵᱚᱞ ᱛᱷᱤᱭᱟᱹ ᱫᱚ ᱤᱧ ᱞᱮᱠᱟ ᱫᱚ ᱯᱟᱥᱮᱡ ᱚᱠᱚᱭ ᱦᱚᱸ ᱵᱟᱠᱚ ᱛᱷᱤᱭᱟᱹ ᱫᱟᱲᱮᱭᱟᱜ ᱠᱟᱱ ᱛᱟᱦᱮᱸᱫᱼᱟ᱾ ᱠᱚᱨᱱᱟᱞ ᱠᱷᱚᱡ ᱜᱤᱧ ᱜᱳᱞᱟ, ᱪᱟᱦᱮ ᱰᱟᱝ ᱨᱮ ᱧᱩᱨᱩᱜ ᱛᱤᱧ, ᱪᱟᱦᱮ ᱜᱳᱞᱳᱜ᱾ ᱵᱚᱞᱮ ᱤᱧᱟᱹᱜ ᱫᱚ ᱟᱹᱰᱤ ᱮᱢ ᱛᱟᱦᱮᱸ ᱠᱟᱱᱟ, ᱵᱚᱞ ᱥᱚᱸᱜᱮ ᱟᱹᱰᱤ ᱫᱳᱥᱛᱤᱧ ᱛᱟᱦᱮᱸ ᱠᱟᱱᱟ᱾ ᱵᱚᱞ ᱟᱨ ᱡᱟᱹᱨᱥᱤ ᱥᱚᱸᱜᱮ ᱫᱚ ᱟᱹᱰᱤ ᱯᱨᱮᱢ, ᱟᱨ ᱦᱚᱲ ᱫᱚ ᱡᱟᱦᱟᱸᱭ ᱠᱚ ᱠᱷᱤᱞᱟᱲᱤ ᱫᱚ ᱡᱟᱹᱨᱥᱤ ᱦᱚᱨᱚᱜ ᱠᱟᱛᱮ ᱫᱚᱝ ᱮᱱᱮᱡ, ᱞᱟᱜᱽᱬᱮ ᱮᱱᱮᱡ, ᱢᱟᱰᱣᱟ ᱞᱟᱛᱟᱨ ᱨᱮᱠᱚ ᱤᱫᱤᱭᱟ᱾ ᱟᱨ ᱤᱧ ᱫᱚ ᱵᱚᱞ ᱮᱱᱮᱡ ᱴᱷᱮᱡ ᱜᱮ ᱡᱟᱹᱨᱥᱤᱧ ᱛᱩᱫᱟ ᱟᱨ ᱵᱩᱴ ᱦᱚᱸᱧ ᱛᱩᱫᱟ ᱟᱨ ᱢᱚᱡᱽ ᱛᱮᱧ ᱫᱚᱦᱚᱭᱟ᱾ ᱟᱨ ᱦᱚᱨᱚᱜ ᱡᱚᱠᱷᱟᱡ ᱫᱚ ᱯᱟᱹᱦᱤᱞᱤᱧ ᱯᱨᱚᱱᱟᱢ ᱞᱟᱦᱟᱣᱟᱜᱼᱟ, ᱰᱚᱵᱚᱜ ᱞᱟᱦᱟᱣᱟᱜ ᱟᱹᱧ, ᱟᱫᱚᱧ ᱦᱚᱨᱚᱜᱟ᱾ ᱟᱪᱪᱷᱟ ᱜᱚᱢᱠᱮ, 1 ᱢᱤᱱᱤᱴ᱾ ᱵᱚᱞᱮ ᱥᱟᱨᱴᱤᱯᱷᱤᱠᱮᱴ ᱮᱢ ᱧᱟᱢᱮᱫ ᱠᱟᱱ ᱠᱷᱟᱡ ᱡᱮᱞᱟ ᱞᱮᱵᱮᱞ ᱛᱮᱜᱮ ᱥᱮ ᱨᱟᱡᱽ ᱞᱮᱵᱮᱞ ᱠᱷᱚᱱ ᱧᱟᱢᱮᱫ ᱛᱟᱦᱮᱸᱫ? ᱤᱧ ᱫᱚ ᱡᱮᱞᱟ ᱞᱮᱵᱮᱞ ᱠᱷᱚᱡ ᱧᱟᱢ᱾ ᱟᱨ ᱨᱟᱡᱽ ᱞᱮᱵᱮᱞ ᱠᱷᱚᱡ? ᱨᱟᱡᱽ ᱞᱮᱵᱮᱞ ᱠᱷᱚᱡ ᱫᱚ ᱵᱟᱹᱧ ᱧᱟᱢ ᱠᱟᱜᱼᱟ᱾ ᱪᱤᱠᱟᱛᱮ ᱞᱟᱦᱟᱛᱮ ᱪᱟᱞᱟᱜ ᱨᱮᱱᱟᱜ ᱵᱟᱢ ᱯᱨᱚᱭᱟᱥ ᱞᱮᱫᱟ? ᱞᱟᱦᱟᱛᱮ ᱪᱟᱞᱟᱜ ᱨᱮᱱᱟᱜ ᱩᱱ ᱡᱚᱠᱷᱟᱡ ᱵᱟᱝ ᱛᱟᱦᱮᱸ ᱠᱟᱱᱟ᱾ ᱛᱤᱱᱟᱹᱜ ᱥᱚᱢᱚᱭ ᱨᱮᱱᱟᱜ ᱠᱟᱛᱷᱟ ᱠᱟᱱᱟ ᱱᱤᱭᱟᱹ ᱫᱚ? ᱦᱩᱭᱱᱟ ᱠᱚᱢ ᱥᱮ ᱠᱚᱢ 40-45 ᱵᱚᱨᱚᱥ ᱦᱩᱭᱱᱟ᱾ 40-45 ᱵᱚᱨᱚᱥ, ᱩᱱ ᱡᱚᱠᱷᱮᱡ ᱢᱟ ᱜᱚᱢᱠᱮ ᱚᱠᱚᱭ ᱵᱟᱹᱲᱦᱤᱭᱟᱹ ᱠᱷᱮᱞᱳᱰᱟ, ᱩᱱᱠᱩ ᱢᱟ ᱵᱟᱹᱲᱦᱤᱭᱟᱹ ᱱᱚᱠᱨᱤ ᱠᱚ ᱧᱟᱢᱮᱫ ᱛᱟᱦᱮᱱᱟ᱾ ᱵᱟᱝ, ᱵᱟᱠᱚ ᱧᱟᱢ ᱠᱟᱜᱼᱟ᱾ ᱟᱨ ᱤᱧᱟᱹᱜ ᱧᱮᱞ ᱨᱮᱫᱚ ᱢᱤᱫᱴᱮᱡ ᱦᱚᱸ ᱵᱟᱠᱚ ᱱᱚᱠᱨᱤ ᱠᱟᱱᱟ᱾ ᱡᱤᱛᱱᱟ ᱟᱢᱟᱜ ᱩᱢᱮᱨ ᱦᱟᱹᱵᱤᱡ ᱛᱮ ᱯᱷᱩᱴᱵᱚᱞ ᱛᱮ? ᱩᱢᱮᱨ ᱫᱷᱟᱹᱨᱤᱡ ᱛᱮ᱾ ᱟᱫᱚ ᱚᱱᱠᱟ ᱜᱮ ᱟᱭᱢᱟ ᱠᱚᱲᱟ ᱤᱧ ᱥᱚᱸᱜᱮ ᱛᱮ ᱠᱚ ᱡᱚᱲᱟᱣ ᱮᱱᱟ᱾ ᱢᱮᱱᱠᱷᱟᱱ ᱛᱤᱱᱟᱹᱜ ᱵᱷᱤ ᱠᱚᱲᱟ ᱠᱚ ᱡᱩᱲᱟᱹᱣ ᱮᱱᱟ, ᱠᱷᱮᱞ ᱢᱟ ᱞᱮ ᱤᱫᱤ ᱠᱮᱫᱟ ᱵᱟᱹᱲᱦᱤᱭᱟᱹ, ᱢᱮᱱᱠᱷᱟᱱ ᱟᱞᱮ 100 ᱴᱤᱢ ᱨᱮᱦᱚᱸ ᱵᱟᱞᱮ ᱜᱟᱛᱮ ᱫᱟᱲᱮᱭᱟᱫᱟ᱾ ᱚᱸᱰᱮ ᱯᱟᱲᱦᱟᱣ ᱮ ᱠᱷᱚᱡᱚᱜ ᱠᱟᱱᱟ, ᱚᱱᱮ ᱚᱱᱟ ᱞᱮᱠᱟ ᱨᱮᱦᱚᱸ ᱟᱞᱮ ᱞᱮ ᱯᱤᱪᱷᱲᱟᱣ ᱮᱱᱟ᱾ ᱚᱠᱟ ᱴᱤᱢ ᱠᱷᱚᱱ ᱯᱮ ᱠᱷᱮᱞᱳᱰ ᱠᱟᱱ ᱛᱟᱦᱮᱸᱫ, ᱡᱚ ᱟᱯᱮᱭᱟᱜ ᱩᱢᱮᱨ ᱨᱮ ᱩᱱ ᱡᱚᱠᱷᱚᱱ ᱞᱮ, ᱚᱠᱟ ᱪᱮᱫ ᱴᱤᱢ ᱛᱟᱦᱮᱸ ᱠᱟᱱᱟ? ᱟᱞᱮ ᱫᱚ ᱜᱚᱲᱯᱷᱚᱲ ᱴᱤᱢ ᱠᱷᱚᱡ ᱞᱮ ᱜᱟᱛᱮᱜ ᱠᱟᱱ ᱛᱟᱦᱮᱸᱜᱼᱟ᱾ ᱜᱚᱲᱯᱷᱚᱲ ᱴᱤᱢ ᱨᱮᱱᱟᱜ ᱧᱩᱛᱩᱢ ᱪᱮᱫ ᱛᱟᱦᱮᱸ ᱠᱟᱱᱟ? ᱜᱩᱱᱴᱤ ᱴᱚᱞᱟ᱾ ᱜᱩᱱᱴᱤ ᱴᱚᱞᱟ, ᱭᱟᱱᱤ ᱟᱛᱳ ᱟᱛᱳ ᱧᱩᱛᱩᱢ ᱛᱮ ᱛᱟᱦᱮᱸ ᱠᱟᱱᱟ, ᱦᱳᱭ᱾ ᱥᱮ ᱵᱟᱝ? ᱟᱛᱳ ᱟᱛᱳ ᱧᱩᱛᱩᱢ ᱛᱮ ᱛᱟᱦᱮᱸ ᱠᱟᱱᱟ᱾ ᱛᱟᱦᱮᱸ ᱠᱟᱱᱟ᱾ ᱡᱮ ᱟᱫᱚ ᱚᱠᱚᱭ ᱞᱟᱹᱴᱩ ᱞᱟᱹᱴᱩ ᱠᱞᱟᱵᱽ ᱫᱚ ᱫᱩᱣᱟᱨ ᱫᱚ ᱧᱩᱛᱩᱢ ᱫᱚ ᱵᱟᱝ ᱛᱟᱦᱮᱸ ᱠᱟᱱᱟ? ᱵᱟᱝ, ᱵᱟᱝ, ᱠᱞᱟᱵᱽ ᱠᱷᱚᱡ ᱫᱚ ᱵᱟᱝ ᱛᱟᱦᱮᱸ ᱠᱟᱱᱟ᱾ ᱜᱩᱱᱴᱤ ᱴᱚᱞᱟ ᱧᱩᱛᱩᱢ ᱛᱮᱜᱮ ᱟᱞᱮ ᱫᱚᱞᱮ ᱤᱱᱴᱟᱨᱮᱫ ᱠᱟᱱ ᱛᱟᱦᱮᱸᱜᱼᱟ᱾ ᱪᱷᱮᱛᱨᱮ ᱜᱮ ᱯᱷᱩᱴᱵᱚᱞ ᱢᱮᱪ ᱞᱮᱠᱟᱛᱮ, ᱦᱟᱝ? ᱦᱮᱸ, ᱟᱨ ᱥᱠᱩᱞ ᱠᱚᱨᱮ ᱠᱷᱚᱡ ᱫᱚ ᱰᱩᱢᱨᱤᱭᱟ ᱠᱷᱚᱡ ᱞᱮ ᱜᱟᱛᱮᱜ ᱠᱟᱱ ᱛᱟᱦᱮᱸᱜᱼᱟ᱾ ᱛᱚ ᱥᱠᱩᱞ ᱨᱮᱱ ᱢᱟᱥᱴᱟᱨ ᱦᱚᱸ ᱟᱹᱰᱤ ᱡᱤᱞᱤᱧ ᱞᱮ ᱤᱫᱤ ᱦᱚᱴᱚ ᱠᱟᱫᱮᱭᱟ᱾ ᱟᱪᱪᱷᱟ, ᱜᱚᱢᱠᱮ, ᱢᱤᱫᱴᱮᱱ ᱟᱨᱦᱚᱸ, ᱵᱚᱞᱮ ᱵᱚᱞᱮ ᱡᱟᱦᱟᱱᱟᱜ ᱪᱮᱛᱟᱱ ᱨᱮ ᱪᱟᱞᱟᱜ ᱠᱳᱥᱤᱥ ᱵᱟᱯᱮ ᱞᱟᱜᱟᱣ ᱞᱮᱫᱟ? ᱡᱤᱛᱱᱟ ᱵᱷᱤ ᱟᱯᱮ ᱴᱤᱢ ᱯᱮ ᱛᱟᱦᱮᱸ ᱠᱟᱱ, ᱪᱮᱛᱟᱱ ᱵᱚᱞᱮ ᱡᱟᱦᱟᱱᱟᱜ ᱱᱚᱠᱨᱤ ᱮᱢᱟᱱ ᱛᱮᱭᱟᱜ ᱥᱮ ᱟᱨ ᱠᱚ? ᱯᱷᱩᱴᱵᱚᱞ ᱵᱟᱨᱮᱛᱮ ᱵᱚᱞᱮ ᱱᱚᱠᱨᱤ ᱜᱮ ᱵᱟᱝ ᱧᱟᱢᱚᱜ ᱠᱟᱱ ᱛᱟᱦᱮᱸᱜᱼᱟ ᱡᱮ ᱟᱢ ᱱᱚᱠᱨᱤᱢ ᱧᱟᱢᱟ᱾ ᱟᱭᱢᱟ ᱦᱚᱲ ᱠᱚ ᱢᱮᱱᱮᱫ ᱵᱚᱞᱮ ᱯᱷᱩᱴᱵᱚᱞ ᱛᱮ ᱟᱭᱢᱟ ᱞᱮᱠᱟᱱ ᱱᱚᱠᱨᱤ ᱧᱟᱢᱚᱜ ᱠᱟᱱ ᱛᱟᱦᱮᱸᱫ, ᱱᱤᱭᱟᱹ ᱫᱚ ᱟᱵᱮᱱᱟᱜ ᱪᱮᱫ ᱨᱟᱭ ᱠᱟᱱᱟ? ᱵᱟᱝ, ᱵᱟᱝ ᱧᱟᱢᱚᱜ ᱠᱟᱱ ᱛᱟᱦᱮᱸᱜᱼᱟ᱾ ᱟᱪᱪᱷᱟ, ᱟᱫᱚ ᱱᱤᱛᱚᱜ ᱯᱷᱩᱴᱵᱚᱞ ᱜᱟᱛᱮᱜ ᱛᱤᱱ ᱡᱚᱠᱷᱚᱱ ᱵᱮᱱ ᱵᱟᱹᱜᱤ ᱠᱮᱫᱟ ᱟᱨ ᱪᱮᱫ ᱜᱩᱱᱟᱹᱱ ᱛᱮᱵᱮᱱ ᱵᱟᱹᱜᱤ ᱠᱮᱫᱟ? ᱯᱷᱩᱴᱵᱚᱞ ᱜᱟᱛᱮᱜ ᱫᱚ ᱜᱩᱱᱟᱹᱱ ᱫᱚ ᱪᱮᱫ ᱜᱩᱱᱟᱹᱱ ᱱᱟ? ᱯᱷᱩᱴᱵᱚᱞ ᱫᱚ ᱡᱟᱣᱟᱱᱤ ᱨᱮᱱᱟᱜ ᱪᱟᱦᱚᱠ ᱠᱟᱱᱟ᱾ ᱡᱟᱣᱟᱱᱤ ᱜᱷᱟᱥᱠᱟᱣ ᱞᱮᱱ ᱛᱟᱢ ᱠᱷᱟᱡ ᱪᱤᱞᱤ ᱦᱚᱸ ᱵᱟᱭ ᱯᱩᱪᱷᱟᱹᱣ ᱢᱮᱭᱟ᱾ ᱟᱨ ᱛᱟᱭᱚᱢ ᱛᱮᱫᱚ ᱟᱢ ᱫᱚ ᱢᱚᱱᱮ ᱪᱟᱦᱚᱠᱚᱜ ᱛᱟᱢᱟ, ᱵᱟᱢ ᱜᱟᱛᱮ ᱫᱟᱲᱮᱭᱟᱜᱼᱟ᱾ ᱛᱚ ᱟᱫᱚ ᱚᱸᱰᱮ ᱠᱷᱚᱡ ᱜᱮ ᱟᱢ ᱫᱚᱢ ᱥᱟᱭᱤᱰ ᱫᱚ ᱦᱟᱛᱟᱣ ᱦᱩᱭᱩᱜ ᱛᱟᱢᱟ, ᱟᱫᱚ ᱵᱟᱜᱽᱣᱟᱱᱟᱜ ᱠᱚ ᱟᱹᱠᱷᱨᱤᱧ ᱦᱩᱭᱩᱜ ᱛᱟᱢᱟ᱾ ᱛᱟᱭᱚᱢ ᱛᱮᱢᱟ ᱜᱤᱫᱟᱹᱨ ᱯᱤᱫᱟᱹᱨ ᱦᱚᱸ ᱵᱟᱢ ᱟᱹᱥᱩᱞ ᱫᱟᱲᱮᱭᱟᱭᱟ᱾ ᱮᱱᱟᱱ ᱡᱟᱣᱟᱱᱤ ᱨᱮ ᱟᱢ ᱢᱟ ᱠᱷᱟᱹᱞᱤᱢ ᱫᱟᱬᱟ ᱠᱮᱫᱟ ᱟᱨ ᱵᱟᱢ ᱠᱟᱹᱢᱤ ᱞᱮᱫᱟ, ᱵᱟᱢ ᱤᱭᱟᱹ ᱞᱮᱫᱟ᱾ ᱜᱤᱫᱟᱹᱨ ᱯᱤᱫᱟᱹᱨ ᱦᱚᱸ ᱡᱟᱵ ᱠᱚ ᱦᱩᱭᱮᱱ ᱠᱷᱟᱡ ᱢᱟ, ᱥᱮ ᱵᱟᱹᱦᱩ ᱠᱩᱲᱤ ᱡᱮᱛᱱᱟ ᱵᱷᱤ ᱠᱚ ᱵᱟᱹᱦᱩᱣᱟᱱᱟ, ᱛᱟᱭᱚᱢ ᱛᱮᱢᱟ ᱵᱟᱹᱦᱩ ᱦᱚᱸ ᱵᱚᱦᱩᱛ ᱯᱨᱚᱠᱟᱨ ᱨᱮᱱᱟᱜ ᱪᱤᱡᱽ ᱞᱟᱜᱟᱜ ᱠᱟᱱᱟ ᱵᱟᱹᱦᱩ ᱠᱩᱲᱤ ᱨᱮ, ᱥᱩᱱᱩᱢ ᱨᱮ, ᱥᱟᱵᱚᱱ ᱨᱮ, ᱯᱟᱣᱰᱟᱨ ᱨᱮ, ᱯᱷᱤᱛᱟᱹ ᱨᱮ, ᱚᱱᱟ ᱦᱚᱸ ᱵᱟᱢ ᱠᱩᱞᱟᱹᱣ ᱫᱟᱲᱮᱭᱟᱜᱼᱟ᱾ ᱟᱨ ᱛᱟᱭᱚᱢ ᱛᱮᱢᱟ ᱠᱟᱹᱢᱤ ᱦᱚᱸ ᱵᱟᱢ ᱠᱟᱹᱢᱤ ᱫᱟᱲᱮᱭᱟᱜᱼᱟ᱾ ᱩᱢᱮᱨ ᱢᱟᱢ ᱪᱟᱵᱟ ᱠᱮᱫ ᱵᱚᱞ ᱜᱟᱛᱮᱜ ᱛᱮᱜᱮ᱾ ᱚᱱᱮ ᱚᱱᱟ ᱠᱚ ᱜᱩᱱᱟᱹᱱ ᱛᱮ ᱤᱧ ᱫᱚ ᱵᱚᱞ ᱠᱷᱚᱡ ᱫᱚᱧ ᱥᱟᱭᱤᱰ ᱮᱱᱟ ᱟᱨᱤᱧ ᱢᱮᱛᱟᱣ ᱠᱚ ᱠᱟᱱᱟ, ᱵᱚᱞ ᱫᱚ ᱡᱟᱣᱟᱱᱤ ᱵᱷᱚᱨ ᱜᱮᱠᱚ ᱯᱩᱪᱷᱟᱹᱣ ᱯᱮᱭᱟ᱾ ᱠᱳᱭ ᱵᱷᱤ ᱠᱷᱮᱞ ᱠᱩᱫ ᱡᱟᱣᱟᱱᱤ ᱵᱷᱚᱨ ᱜᱮ ᱯᱩᱪᱷᱟᱹᱣ ᱢᱮᱭᱟ᱾ ᱟᱨ ᱡᱟᱣᱟᱱᱤ ᱠᱷᱚᱡ ᱟᱜᱟᱨᱮᱢ ᱡᱟᱦᱟᱱᱟᱜ ᱮᱢ ᱠᱟᱹᱢᱤ ᱞᱮᱠᱷᱟᱡ ᱠᱳᱭ ᱯᱩᱸᱡᱤᱯᱟᱹᱛᱤᱢ ᱵᱮᱱᱟᱜᱼᱟ᱾ ᱟᱫᱚ ᱚᱱᱮ ᱚᱱᱟᱛᱮ ᱵᱚᱞ ᱠᱷᱚᱡ ᱫᱚ ᱟᱹᱰᱤ ᱡᱤᱞᱤᱧ ᱤᱧ ᱱᱤᱛᱚᱜ ᱫᱚᱧ ᱦᱮᱡ ᱮᱱᱟ᱾ ᱵᱚᱞᱮ ᱟᱪᱪᱷᱟ, ᱱᱤᱛᱚᱜ ᱥᱚᱢᱟᱡᱽ ᱨᱮᱱ ᱠᱚᱲᱟ, ᱨᱤᱠᱟᱹ ᱠᱮᱫᱟ᱾ ᱟᱪᱪᱷᱟ, ᱥᱚᱢᱟᱡᱽ ᱨᱮᱱ ᱠᱚᱲᱟ ᱠᱚᱣᱟᱜ ᱪᱮᱫ ᱥᱟᱸᱫᱮᱥ ᱟᱢᱟᱜ ᱛᱚᱨᱚᱯ ᱠᱷᱚᱱ ᱦᱮᱱᱟᱜ ᱛᱟᱢᱟ? ᱠᱚᱲᱟ ᱫᱚ ᱤᱧᱟᱹᱜ ᱥᱚᱢᱟᱡᱽ ᱨᱮᱱ ᱥᱟᱸᱫᱮᱥ ᱫᱚ, ᱩᱱᱠᱩ ᱫᱚ ᱵᱚᱞ ᱮᱱᱮᱡ ᱨᱮᱠᱚ ᱢᱤᱞᱤᱱ ᱮᱱᱟ, ᱱᱚᱣᱟ ᱜᱚᱡ ᱦᱟᱨᱛᱟ ᱞᱟᱜᱟ ᱨᱮᱠᱚ ᱢᱤᱞᱤᱱ ᱟᱠᱟᱱᱟ᱾ ᱞᱮᱠᱤᱱ ᱩᱱᱠᱩ ᱫᱚᱠᱚ ᱠᱚᱲᱟ ᱠᱟᱱᱟ, ᱵᱩᱡᱷᱟᱹᱣ ᱵᱟᱠᱚ ᱧᱟᱢ ᱮᱫᱟ ᱡᱮ ᱞᱟᱦᱟᱨᱮ ᱪᱟᱞᱟᱣ ᱠᱟᱛᱮ ᱪᱮᱫ ᱦᱩᱭᱩᱜᱼᱟ᱾ ᱚᱠᱚᱭ ᱞᱟᱦᱟᱨᱮ ᱜᱩᱱᱟᱹᱱ ᱟᱠᱟᱫ, ᱫᱤᱠᱩ ᱜᱤᱫᱽᱨᱟᱹ ᱫᱚ ᱞᱟᱦᱟ ᱠᱷᱚᱡ ᱠᱚ ᱜᱩᱱᱟᱹᱱᱮᱫ ᱛᱮ ᱵᱚᱞ ᱫᱚ ᱵᱟᱠᱚ ᱜᱟᱛᱮᱜᱼᱟ, ᱠᱨᱤᱠᱮᱴ ᱦᱚᱸ ᱵᱟᱠᱚ ᱜᱟᱛᱮᱜᱼᱟ᱾ ᱩᱱᱠᱩ ᱫᱚ ᱚᱠᱟ ᱠᱷᱚᱡ 2 ᱴᱟᱠᱟ, 1 ᱴᱟᱠᱟ ᱟᱢᱫᱟᱱᱤ ᱦᱩᱭᱩᱜᱼᱟ, ᱚᱱᱟ ᱠᱚ ᱠᱟᱹᱢᱤ ᱠᱟᱱᱟ᱾ ᱟᱨ ᱚᱱᱟ ᱛᱮᱜᱮ ᱫᱤᱠᱩ ᱫᱚᱠᱚ ᱞᱟᱦᱟᱜ ᱠᱟᱱᱟ, ᱟᱨ ᱦᱚᱲ ᱫᱚ ᱚᱱᱟ ᱠᱷᱚᱡ ᱛᱮᱜᱮ ᱵᱚᱱ ᱛᱟᱭᱚᱢ ᱪᱟᱞᱟᱜ ᱠᱟᱱᱟ᱾ ᱟᱫᱚ ᱥᱚᱢᱟᱡᱽ ᱵᱩᱡᱷᱟᱹᱣ, ᱫᱤᱠᱩ ᱫᱚ ᱡᱮᱛᱱᱟ ᱵᱷᱤ ᱠᱚᱲᱟ ᱢᱮᱱᱟᱜ ᱠᱚᱛᱟ ᱠᱚᱣᱟ, ᱩᱱᱠᱩ ᱫᱚ ᱟᱡ ᱵᱟᱵᱟ ᱟᱱᱰᱟᱨ ᱨᱮᱠᱚ ᱛᱟᱦᱮᱱ ᱠᱟᱱᱟ᱾ ᱟᱨ ᱦᱚᱲ ᱜᱤᱫᱽᱨᱟᱹ ᱫᱚ ᱟᱡ ᱵᱟᱵᱟ ᱟᱱᱰᱟᱨ ᱨᱮ ᱵᱟᱠᱚ ᱛᱟᱦᱮᱱᱟ, ᱩᱱᱠᱩ ᱫᱚ ᱢᱮᱞᱟ ᱨᱮ, ᱴᱷᱮᱞᱟ ᱨᱮ, ᱦᱚᱸᱜᱼᱚ ᱱᱚᱣᱟ ᱛᱮ ᱦᱚᱲ ᱫᱚᱵᱚᱱ ᱵᱚᱨᱵᱟᱫ ᱪᱟᱵᱟᱭᱮᱱᱟ ᱟᱨ ᱵᱚᱱ ᱛᱟᱭᱚᱢ ᱪᱟᱞᱟᱜ ᱠᱟᱱᱟ᱾ ᱵᱚᱞᱮ ᱱᱤᱭᱟᱹ ᱯᱷᱩᱴᱵᱚᱞ ᱜᱮᱢ ᱛᱮ ᱟᱵᱚ ᱵᱚᱱ ᱵᱮᱨᱵᱟᱫᱚᱜ ᱠᱟᱱᱟ᱾ ᱵᱮᱨᱵᱟᱫᱚᱜ ᱠᱟᱱᱟ ᱵᱚᱱ᱾ ᱪᱮᱫ ᱞᱮᱠᱟ ᱛᱮᱵᱚᱱ ᱵᱮᱨᱵᱟᱫᱚᱜ ᱠᱟᱱᱟ? ᱡᱟᱫᱟᱛᱟᱨ ᱠᱷᱟᱥ ᱠᱟᱨᱛᱮ ᱟᱵᱚ ᱦᱚᱲ ᱥᱚᱢᱟᱡᱽ ᱜᱮ ᱥᱮ ᱟᱹᱫᱤᱵᱟᱹᱥᱤ ᱥᱚᱢᱟᱡᱽ ᱯᱷᱩᱴᱵᱚᱞ ᱜᱮᱢ ᱨᱮ ᱟᱹᱰᱤ ᱞᱟᱦᱟ ᱦᱮᱱᱟᱜ ᱠᱚᱣᱟ᱾ ᱱᱚᱣᱟ ᱛᱮᱜᱮ ᱢᱟᱵᱚᱱ ᱛᱟᱭᱚᱢ ᱪᱟᱞᱟᱜ ᱠᱟᱱ, ᱱᱚᱣᱟ ᱵᱚᱞ ᱮᱱᱮᱡ ᱛᱮᱜᱮ ᱵᱚᱱ ᱛᱟᱭᱚᱢ ᱮᱱᱟ᱾ ᱡᱟᱦᱟᱸ ᱨᱮᱜᱮ ᱵᱚᱞ ᱮᱱᱮᱡ ᱜᱮ ᱫᱟᱬᱟᱱᱟ, ᱢᱚᱴᱚᱨ ᱥᱟᱭᱠᱮᱞ ᱵᱚᱱ ᱠᱤᱨᱤᱧ ᱮᱫᱟ, ᱴᱷᱤᱠ ᱜᱮᱭᱟ, ᱤᱧ ᱦᱚᱧ ᱢᱟᱱᱟᱜ ᱠᱟᱱ ᱜᱮᱭᱟ, ᱢᱮᱱᱠᱷᱟᱱ ᱚᱱᱟ ᱫᱚ ᱵᱚᱞ ᱮᱱᱮᱡ ᱞᱟᱹᱜᱤᱫ ᱵᱚᱱ ᱠᱤᱨᱤᱧ ᱮᱫᱟ᱾ ᱱᱟᱰᱮ ᱤᱱᱴᱟᱹᱨᱟ, ᱦᱟᱸᱰᱮ ᱤᱱᱴᱟᱹᱨᱟ, ᱯᱚᱭᱥᱟ ᱞᱟᱜᱟᱜᱼᱟ ᱢᱚᱴᱚᱨ ᱥᱟᱭᱠᱮᱞ ᱪᱟᱞᱟᱜ ᱨᱮ, ᱥᱩᱱᱩᱢᱮ ᱫᱩᱞᱟᱜᱼᱟ, ᱛᱚᱵᱮ ᱵᱟᱝ ᱮ ᱪᱟᱞᱟᱜᱼᱟ᱾ ᱟᱹᱰᱤ ᱰᱷᱮᱨ ᱢᱚᱴᱚᱨ ᱥᱟᱭᱠᱮᱞ ᱦᱚᱲ ᱠᱤᱨᱤᱧ ᱮᱫᱟ ᱟᱨ ᱠᱷᱟᱹᱞᱤ ᱵᱚᱞ ᱮᱱᱮᱡ ᱞᱟᱹᱜᱤᱫ, ᱮᱱᱮ ᱤᱱᱟᱹ ᱠᱟᱹᱢᱤ ᱞᱟᱹᱜᱤᱫ᱾ ᱟᱨ ᱫᱤᱠᱩ ᱢᱚᱴᱚᱨ ᱥᱟᱭᱠᱮᱞ ᱠᱚ ᱠᱤᱨᱤᱧ ᱮᱫᱟ 1 ᱴᱟᱠᱟ ᱟᱢᱫᱟᱱᱤ ᱞᱟᱹᱜᱤᱫ᱾ ᱥᱟᱹᱦᱤ ᱠᱟᱛᱷᱟ ᱠᱟᱱᱟ᱾ ᱚᱱᱮ ᱚᱸᱰᱮ ᱛᱮᱜᱮ ᱵᱚᱱ ᱛᱟᱭᱚᱢᱚᱜ ᱠᱟᱱᱟ᱾ ᱟᱢ ᱢᱟ 20 ᱴᱟᱠᱟᱢ ᱠᱟᱢᱟᱣ ᱮᱫᱟ, ᱚᱱᱟ ᱢᱟᱢ ᱵᱚᱨᱵᱟᱫ ᱜᱤᱰᱤ ᱠᱟᱜ ᱠᱟᱱᱟ᱾ ᱟᱪᱪᱷᱟ, ᱞᱟᱦᱟᱛᱮ ᱡᱚ ᱯᱷᱩᱴᱵᱚᱞ ᱠᱚ ᱟᱲᱟᱜ ᱮᱫ ᱛᱟᱦᱮᱸᱫ, ᱪᱮᱫ ᱠᱚ ᱟᱲᱟᱜ ᱮᱫ ᱛᱟᱦᱮᱸᱫ? ᱵᱚᱞᱮ ᱟᱵᱚ ᱥᱚᱢᱟᱡᱽ ᱨᱮᱜᱮ ᱪᱮᱫ ᱠᱟᱱ ᱯᱨᱟᱭᱤᱡᱽ ᱠᱚ ᱫᱚᱦᱚᱭᱮᱫ ᱛᱟᱦᱮᱸᱫ? ᱯᱨᱟᱭᱤᱡᱽ ᱫᱚ ᱚᱱᱮ ᱥᱤᱞ, ᱥᱤᱞ ᱠᱷᱚᱡ ᱫᱚ ᱢᱮᱨᱚᱢ ᱠᱟᱹᱥᱤ ᱦᱩᱭᱱᱟ, ᱱᱤᱛᱚᱜ ᱫᱚ ᱯᱚᱭᱥᱟ ᱨᱮ ᱦᱮᱡ ᱮᱱᱟ᱾ ᱯᱚᱭᱥᱟ ᱫᱚ 10,000 ᱠᱚ ᱟᱲᱟᱜ ᱮᱫᱟ, ᱟᱫᱚ 10,000 ᱦᱟᱹᱴᱤᱧ ᱦᱟᱹᱴᱤᱧ ᱛᱮᱢ ᱡᱤᱛᱟᱹᱣ ᱮᱱ ᱠᱷᱟᱡ, ᱦᱟᱹᱴᱤᱧ ᱦᱟᱹᱴᱤᱧ ᱛᱮ ᱛᱤᱱᱟᱹᱜ ᱚᱲᱟᱜ ᱨᱮᱫᱚᱢ ᱟᱹᱜᱩᱭᱟ? 2 ᱴᱟᱠᱟᱢ ᱟᱹᱜᱩᱭᱟ, 2 ᱴᱟᱠᱟ ᱫᱚ ᱟᱢᱟᱜ ᱫᱚ ᱵᱩᱞᱩᱝ ᱦᱩᱭᱩᱜᱼᱟ ᱥᱮ ᱥᱩᱱᱩᱢ ᱦᱩᱭᱩᱜᱼᱟ? ᱦᱮᱸ, ᱱᱤᱭᱟᱹ ᱨᱮᱠᱚ ᱢᱤᱞᱤᱱ ᱟᱠᱟᱱᱟ᱾ ᱦᱟᱸᱰᱮ ᱫᱚᱭᱟ 10,000 ᱠᱚ ᱟᱲᱟᱜ ᱠᱟᱜᱼᱟ᱾ 10,000 ᱫᱚ ᱚᱱᱟ ᱫᱚ 10-11ᱴᱤ, 15ᱴᱤ ᱠᱚᱲᱟ ᱢᱮᱱᱟᱜ ᱢᱮᱭᱟ, ᱚᱱᱟ ᱫᱚ ᱚᱱᱟᱨᱮ ᱟᱭᱢᱟ ᱞᱮᱠᱟᱱ ᱯᱚᱭᱥᱟ ᱦᱟᱹᱴᱤᱧᱚᱜ ᱠᱟᱱᱟ᱾ ᱟᱫᱚ ᱛᱤᱱᱟᱹᱜ ᱠᱟᱛᱮ ᱦᱩᱭᱩᱜ ᱛᱟᱢᱟ? ᱟᱭᱢᱟ ᱞᱮᱠᱟ ᱵᱚᱞᱮ, ᱱᱤᱭᱟᱹ ᱥᱟᱨᱴᱤᱯᱷᱤᱠᱮᱴ ᱠᱚ ᱢᱮᱱᱫᱟ, ᱵᱚᱞᱮ ᱥᱟᱨᱴᱤᱯᱷᱤᱠᱮᱴ ᱧᱟᱢ ᱞᱮᱱᱠᱷᱟᱱ ᱫᱚ ᱱᱚᱠᱨᱤ ᱦᱚᱸ ᱧᱟᱢᱚᱜ ᱠᱟᱱᱟ, ᱚᱱᱟ ᱨᱮᱱᱟᱜ ᱟᱵᱮᱱ ᱪᱮᱫ ᱨᱟᱭ ᱠᱟᱱᱟ? ᱥᱟᱨᱴᱤᱯᱷᱤᱠᱮᱴ ᱧᱟᱢ ᱠᱟᱛᱮ? ᱥᱟᱨᱴᱤᱯᱷᱤᱠᱮᱴ ᱧᱟᱢ ᱠᱟᱛᱮ ᱦᱚᱸ ᱱᱚᱠᱨᱤ ᱫᱚ ᱵᱟᱢ ᱧᱟᱢᱟ᱾ ᱡᱟᱵ ᱛᱟᱠ ᱟᱢᱟᱜ ᱰᱤᱜᱽᱨᱤ ᱵᱟᱝ ᱦᱩᱭᱩᱜᱼᱟ, ᱯᱟᱲᱦᱟᱣ ᱨᱮᱱᱟᱜ ᱰᱤᱜᱽᱨᱤ ᱵᱟᱢ ᱚᱰᱚᱠ ᱞᱮᱠᱷᱟᱡ, ᱛᱚ ᱚᱱᱟ ᱥᱟᱨᱴᱤᱯᱷᱤᱠᱮᱴ ᱦᱚᱸ ᱫᱚᱦᱚ ᱨᱮᱜᱮ ᱛᱟᱦᱮᱱ ᱛᱟᱢᱟ, ᱥᱮᱭᱟᱜ ᱛᱟᱢᱟ᱾ ᱤᱧ ᱦᱚᱧ ᱫᱚᱦᱚ ᱥᱮᱭᱟ ᱠᱮᱫᱟ᱾ ᱟᱢᱟᱜ ᱥᱟᱨᱴᱤᱯᱷᱤᱠᱮᱴ? ᱥᱟᱨᱴᱤᱯᱷᱤᱠᱮᱴ᱾ ᱯᱩᱱᱭᱟ ᱢᱚᱬᱮ ᱜᱚᱴᱮᱡ ᱥᱟᱨᱴᱤᱯᱷᱤᱠᱮᱴ ᱛᱟᱦᱮᱸ ᱠᱟᱱ ᱛᱤᱧᱟᱹ, ᱫᱚᱦᱚ ᱛᱮᱧ ᱫᱚᱦᱚ ᱥᱮᱭᱟ ᱠᱮᱫᱟ᱾ ᱚᱱᱟᱨᱮ ᱰᱤᱜᱽᱨᱤ ᱪᱟᱦᱤᱭᱮ, ᱦᱚᱲ ᱨᱮ ᱰᱤᱜᱽᱨᱤ ᱵᱟᱹᱱᱩᱜᱼᱟ᱾ ᱰᱤᱜᱽᱨᱤᱢ ᱧᱟᱢᱟ ᱛᱚᱵᱮ ᱜᱮ ᱠᱤᱪᱷᱩᱢ ᱪᱤᱠᱟ ᱫᱟᱲᱮᱭᱟᱜᱼᱟ᱾ ᱟᱪᱪᱷᱟ, ᱰᱤᱜᱽᱨᱤ ᱵᱟᱝ ᱛᱟᱦᱮᱱ ᱠᱷᱟᱡ ᱵᱚᱞᱮ ᱡᱟᱦᱟᱸ ᱛᱤᱱᱟᱹᱜ ᱯᱷᱩᱴᱵᱚᱞ ᱠᱷᱤᱞᱟᱲᱤ ᱠᱟᱱ, ᱪᱟᱢᱯᱤᱭᱟᱱ ᱠᱟᱱ, ᱵᱚᱞᱮ ᱟᱢ ᱫᱚ ᱱᱚᱠᱨᱤ ᱫᱚ ᱵᱟᱢ ᱧᱟᱢ ᱫᱟᱲᱮᱭᱟᱜᱼᱟ᱾ ᱵᱟᱢ ᱧᱟᱢᱟ᱾ ᱵᱟᱢ ᱧᱟᱢᱟ᱾ ᱥᱚᱵᱥᱮ ᱵᱟᱲᱤ ᱪᱤᱡᱽ ᱠᱟᱱᱟ ᱰᱤᱜᱽᱨᱤ᱾ ᱰᱤᱜᱽᱨᱤ ᱛᱟᱦᱮᱱ ᱠᱷᱟᱡ ᱛᱚ ᱡᱟᱦᱟᱱᱟᱜ ᱵᱟᱝ ᱡᱟᱦᱟᱱᱟᱜ ᱠᱟᱹᱢᱤᱢ ᱧᱟᱢᱟ᱾ ᱵᱚᱞᱮ ᱱᱮᱛᱟᱨ ᱠᱚ ᱠᱚᱲᱟ ᱠᱚ ᱯᱟᱲᱦᱟᱣ ᱞᱤᱠᱷᱟᱹ ᱥᱤᱠᱥᱤᱛ ᱦᱚᱸᱠᱚ ᱥᱤᱠᱥᱤᱛ ᱮᱱᱟ, ᱞᱮᱠᱤᱱ ᱱᱤᱭᱟᱹ ᱵᱟᱨᱮ ᱪᱮᱠᱟ ᱠᱚ ᱵᱩᱡᱷᱟᱹᱣ ᱫᱟᱲᱮᱭᱟᱜ ᱠᱟᱱᱟ? ᱱᱤᱭᱟᱹ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱚᱲ ᱵᱟᱠᱚ ᱵᱩᱡᱷᱟᱹᱣ ᱮᱫᱟ, ᱫᱤᱠᱩ ᱫᱚᱠᱚ ᱵᱩᱡᱷᱟᱹᱣᱮᱫ ᱠᱟᱱ ᱜᱮᱭᱟ ᱡᱮ ᱱᱚᱣᱟ ᱠᱟᱹᱢᱤ ᱛᱮ ᱪᱮᱫ ᱦᱩᱭᱩᱜᱼᱟ᱾ ᱛᱚ ᱫᱤᱠᱩ ᱫᱚᱠᱚ ᱵᱩᱡᱷᱟᱹᱣ ᱜᱮᱭᱟ᱾ ᱦᱚᱲ ᱫᱚ ᱟᱡ ᱵᱟᱵᱟ ᱛᱟᱠᱚ ᱢᱟᱠᱚ ᱯᱟᱹᱣᱨᱟᱹ ᱠᱚ ᱧᱩᱭᱟ, ᱦᱟᱺᱰᱤ ᱠᱚ ᱧᱩᱭᱟ, ᱩᱱᱤ ᱫᱚ ᱟᱡ ᱵᱟᱵᱟᱣᱟᱜ ᱠᱟᱛᱷᱟ ᱵᱟᱭ ᱟᱸᱡᱚᱢᱟ᱾ ᱟᱫᱚ ᱚᱱᱮ ᱚᱱᱠᱟ ᱞᱮᱠᱟᱨᱮ ᱱᱤᱭᱟᱹ ᱫᱚ ᱢᱟᱹᱥᱛᱤ ᱠᱟᱱᱟ, ᱢᱟᱹᱥᱛᱤ ᱨᱮ ᱪᱟᱵᱟ ᱞᱮᱱᱠᱷᱟᱡ ᱟᱫᱚ ᱩᱱᱤ ᱫᱚ ᱡᱟᱦᱟᱸ ᱢᱟᱱ ᱛᱟᱦᱟᱸ ᱛᱟᱭᱚᱢ ᱛᱮᱫᱚᱭ ᱪᱟᱞᱟᱜᱼᱟ᱾ ᱟᱨ ᱠᱳᱭ ᱟᱢᱫᱟᱱᱤ ᱵᱟᱹᱱᱩᱜᱼᱟ ᱵᱚᱞ ᱜᱟᱛᱮᱜ ᱨᱮ᱾ ᱦᱮᱸ, ᱟᱸᱡᱚᱢ ᱠᱮᱫᱟ ᱯᱮ ᱛᱤᱱᱟᱹᱜ ᱱᱟᱯᱟᱭ ᱱᱟᱯᱟᱭ ᱠᱟᱛᱷᱟ, ᱡᱮ ᱵᱚᱞᱮ 40-45 ᱵᱚᱨᱚᱥ ᱮ ᱠᱷᱮᱞᱳᱰ ᱮᱱᱟ᱾ ᱱᱤᱛᱚᱜ ᱟᱵᱮᱱᱟᱜ ᱩᱢᱮᱨ ᱫᱚ ᱛᱤᱱᱟᱹᱜ ᱦᱩᱭᱩᱜ ᱛᱟᱵᱮᱱᱟ? ᱤᱧᱟᱹᱜ 62, 61 ᱩᱢᱮᱨ ᱢᱮᱱᱟᱜ ᱛᱤᱧᱟᱹ᱾ 61, 61᱾ ᱭᱟᱱᱤ ᱠᱤ ᱦᱮᱸ, 40-42 ᱵᱚᱨᱚᱥ ᱮ ᱠᱷᱮᱞᱳᱰ ᱮᱱᱟ, ᱵᱚᱞ ᱠᱷᱮᱞᱳᱰ ᱮᱱᱟ᱾ ᱱᱤᱛᱚᱜ ᱵᱚᱞᱮ ᱪᱮᱫ ᱱᱩᱭᱟᱜ ᱠᱟᱦᱱᱟ ᱱᱤᱭᱟᱹ ᱠᱟᱱᱟ ᱵᱚᱞᱮ ᱱᱤᱛᱚᱜ ᱯᱷᱩᱴᱵᱚᱞ ᱨᱮ ᱪᱮᱫ ᱯᱷᱟᱭᱫᱟ ᱦᱚᱸ ᱵᱟᱹᱱᱩᱜᱼᱟ, ᱞᱮᱠᱤᱱ ᱠᱚ ᱫᱟᱹᱲ ᱡᱚᱝ ᱠᱟᱱᱟ ᱯᱷᱩᱴᱵᱚᱞ ᱞᱟᱹᱜᱤᱫ ᱛᱮ, ᱞᱮᱠᱤᱱ ᱫᱟᱹᱲ ᱜᱚᱡᱚᱜ ᱟᱠᱚ, ᱞᱮᱠᱤᱱ ᱥᱚᱢᱟᱡᱽ ᱞᱟᱹᱜᱤᱫ ᱥᱮ ᱠᱮᱨᱤᱭᱟᱨ ᱞᱟᱹᱜᱤᱫ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱚᱱᱠᱟ ᱟᱵᱮᱱ ᱵᱮᱱ ᱢᱮᱱᱫᱟ ᱥᱮ ᱵᱟᱝ ᱜᱚᱢᱠᱮ? ᱦᱮᱸ, ᱚᱱᱟ ᱜᱮ ᱠᱟᱱᱟ, ᱪᱮᱫ ᱦᱚᱸ ᱵᱟᱝ ᱦᱩᱭᱩᱜᱼᱟ᱾ ᱪᱮᱫ ᱦᱚᱸ ᱵᱟᱝ ᱦᱩᱭᱩᱜᱼᱟ᱾ ᱟᱫᱚ ᱡᱤᱛᱱᱟ ᱧᱮᱧᱮᱞᱤᱭᱟᱹ ᱯᱮ ᱦᱮᱱᱟᱜ ᱯᱮ, ᱱᱤᱭᱟᱹ ᱠᱟᱛᱷᱟ ᱵᱩᱡᱷᱟᱹᱣ ᱡᱟᱹᱨᱩᱲ ᱛᱟᱵᱚᱱ ᱯᱮ᱾ ᱱᱤᱛᱚᱜ ᱠᱷᱮᱞᱳᱰ ᱢᱟ ᱟᱹᱰᱤ ᱠᱚ ᱠᱷᱮᱞᱳᱰ ᱠᱟᱱᱟ ᱯᱷᱩᱴᱵᱚᱞ, ᱞᱮᱠᱤᱱ ᱟᱵᱚᱣᱟᱜ ᱥᱚᱢᱟᱡᱽ ᱞᱟᱹᱜᱤᱫ ᱫᱚ ᱵᱤᱠᱟᱥ ᱫᱚ ᱵᱟᱝ ᱦᱩᱭᱩᱜᱼᱟ ᱟᱨ ᱵᱟᱝ ᱜᱮ ᱦᱩᱭᱩᱜᱼᱟ᱾ ᱡᱟᱦᱟᱱᱟᱜ ᱵᱤᱡᱽᱱᱮᱥ ᱢᱮ, ᱚᱱᱟ ᱟᱢᱟᱜ ᱚᱲᱟᱜ ᱫᱩᱣᱟᱹᱨᱮᱢ ᱧᱮᱞᱟ᱾ ᱟᱜᱟᱨ ᱵᱤᱡᱽᱱᱮᱥ ᱵᱟᱢ ᱵᱤᱡᱽᱱᱮᱥ ᱠᱷᱟᱱ ᱟᱢᱟᱜ ᱫᱚ ᱚᱲᱟᱜ ᱫᱩᱣᱟᱹᱨ ᱵᱟᱢ ᱪᱟᱞᱟᱣ ᱫᱟᱲᱮᱭᱟᱜᱼᱟ᱾ ᱠᱷᱟᱹᱞᱤ ᱚᱱᱟ ᱫᱤᱦᱟᱲᱤ ᱫᱟᱯᱟᱭ ᱢᱮ, ᱟᱢᱟᱜ ᱡᱤᱱᱫᱮᱜᱤ ᱮᱭᱥᱮ ᱜᱮ ᱪᱟᱵᱟᱜᱼᱟ᱾ ᱱᱤᱭᱟᱹ ᱵᱷᱤᱰᱤᱭᱳ ᱡᱩᱫᱤ ᱟᱯᱮ ᱥᱮᱭᱟᱨ ᱯᱮ ᱟᱨ ᱢᱚᱡᱽ ᱯᱮ ᱟᱹᱭᱠᱟᱹᱣ ᱠᱷᱟᱱ ᱫᱚ ᱡᱟᱦᱟᱱᱟᱜ ᱠᱚᱢᱮᱱᱴ ᱯᱮ, ᱱᱟᱯᱟᱭ ᱠᱚᱢᱮᱱᱴ ᱯᱮ᱾ ᱟᱜᱟᱨ ᱪᱮᱫ ᱯᱮ ᱟᱹᱭᱠᱟᱹᱣ ᱚᱱᱟ ᱦᱤᱥᱟᱹᱵ ᱛᱮ ᱠᱚᱢᱮᱱᱴ ᱯᱮ, ᱞᱮᱠᱤᱱ ᱠᱚᱢᱮᱱᱴ ᱯᱮ ᱡᱟᱹᱨᱩᱲ᱾ ᱢᱟ ᱛᱚᱵᱮ ᱟᱨᱦᱚᱸ ᱧᱟᱯᱟᱢ᱾